ᱫᱤᱥᱚᱢ ᱦᱚᱲ ᱠᱚ, ᱟᱨ ᱟᱞᱮ ᱞᱮ ᱨᱩᱣᱟᱹᱲ ᱮᱱᱟ ᱟᱵᱚ ᱫᱤᱥᱚᱢ ᱥᱮ ᱟᱞᱮ ᱫᱤᱥᱚᱢ ᱵᱮᱝᱜᱚᱞ ᱫᱤᱥᱚᱢ᱾ ᱟᱨ ᱱᱚᱜᱼᱚᱭ ᱱᱤᱛᱚᱜ ᱢᱮᱱᱟᱜ ᱟᱠᱟᱫ ᱞᱮᱭᱟ ᱟᱫᱽᱨᱟ ᱨᱮᱞ ᱥᱴᱮᱥᱚᱱ ᱠᱷᱚᱱ ᱞᱮ ᱩᱰᱩᱝ ᱠᱟᱱᱟ᱾ ᱢᱤᱫ ᱦᱳᱴᱮᱞ ᱨᱮ ᱢᱮᱱᱟᱜ ᱞᱮᱭᱟ, ᱱᱚᱰᱮ ᱫᱟᱠᱟ ᱞᱮ ᱡᱚᱢᱮᱫᱼᱟ᱾ ᱱᱚᱜᱼᱚᱭ ᱯᱮ ᱧᱮᱧᱟᱢᱮᱫ ᱠᱚᱣᱟ, ᱥᱟᱱᱟᱢ ᱦᱚᱲ ᱢᱮᱱᱟᱜ ᱞᱮᱭᱟ ᱢᱤᱫ ᱴᱮᱵᱤᱞ ᱨᱮᱜᱮ᱾ ᱟᱨ ᱱᱚᱰᱮ ᱫᱟᱠᱟ ᱞᱮ ᱡᱚᱢᱮᱫᱼᱟ᱾ ᱟᱨ ᱱᱚᱰᱮ ᱠᱷᱚᱱ ᱟᱞᱮᱭᱟᱜ ᱢᱚᱴᱟᱢᱩᱴᱤ ᱠᱷᱚᱲᱚᱜᱽᱯᱩᱨ ᱪᱟᱞᱟᱜ ᱢᱮᱱᱟᱜ ᱛᱟᱞᱮᱭᱟ 2:45 ᱨᱮ᱾ ᱟᱨ ᱦᱚᱸᱜᱼᱚᱭ ᱱᱤᱛᱚᱜ ᱜᱮ ᱡᱚᱢ ᱵᱟᱲᱟ ᱠᱟᱛᱮᱫ ᱫᱤᱭᱮ ᱟᱨᱚ 2:45 ᱨᱮᱱᱟᱜ ᱴᱨᱮᱱ ᱛᱮ ᱟᱨᱚ ᱠᱷᱚᱲᱚᱜᱽᱯᱩᱨ ᱞᱮ ᱪᱟᱞᱟᱜᱼᱟ᱾ ᱟᱨ ᱱᱚᱜᱼᱚᱭ ᱯᱮ ᱧᱮᱞᱮᱫ ᱜᱮᱭᱟ ᱡᱟᱦᱟᱸ ᱛᱤᱱᱟᱹᱜ ᱦᱚᱲ, ᱩᱱᱠᱩ ᱯᱮ ᱦᱚᱲ, ᱟᱨ ᱱᱚᱰᱮ ᱟᱞᱮ, ᱦᱟᱱᱮ ᱦᱟᱱᱛᱮ ᱨᱟᱢᱞᱟᱞ ᱜᱚᱢᱠᱮ ᱚᱱᱛᱮ᱾ ᱱᱚᱜᱼᱚᱭ ᱯᱮ ᱧᱮᱞᱮᱜᱼᱟ, ᱮᱠᱫᱚᱢ ᱴᱮᱵᱤᱞ ᱯᱮᱨᱮᱡ ᱠᱮᱫᱟᱞᱮ, ᱢᱟᱱᱮ ᱩᱱᱟᱹᱜ ᱵᱟᱨ ᱯᱮ ᱫᱤᱱ ᱵᱟᱞᱮ ᱡᱚᱢ ᱠᱟᱜᱼᱟ ᱨᱮᱸᱜᱮᱡ᱾ ᱟᱫᱚ ᱚᱱᱟ ᱧᱮᱞ ᱯᱮ, ᱴᱮᱵᱤᱞ ᱪᱮᱫ ᱞᱮᱠᱟ ᱥᱟᱡᱟᱣ ᱠᱟᱜ ᱞᱮᱭᱟ, ᱮᱠᱫᱚᱢ ᱴᱮᱵᱤᱞ ᱯᱮᱨᱮᱡ ᱡᱚᱢ᱾ ᱛᱚ ᱫᱤᱥᱚᱢ ᱦᱚᱲ, ᱱᱚᱜᱼᱚᱭ ᱟᱞᱮ ᱦᱟᱸᱜ ᱱᱤᱛᱚᱜ ᱫᱟᱠᱟ ᱡᱚᱢ ᱞᱮ ᱫᱩᱲᱩᱵ ᱟᱠᱟᱱᱟ, ᱡᱟᱦᱟᱸ ᱫᱚ ᱟᱫᱽᱨᱟ ᱨᱮ᱾ ᱟᱫᱚ ᱱᱚᱰᱮ ᱛᱤᱦᱤᱧ ᱟᱹᱰᱤ ᱢᱟᱨᱟᱝ ᱢᱤᱫᱴᱮᱡ, ᱡᱟᱦᱟᱸᱭ ᱱᱩᱠᱩ ᱯᱮᱭᱟ ᱠᱚᱧ ᱧᱮᱞᱮᱫ ᱠᱚᱣᱟ, ᱵᱟᱨᱭᱟ ᱜᱤᱫᱽᱨᱟᱹ ᱟᱨ ᱢᱤᱫᱴᱮᱱ ᱟᱵᱚᱨᱮᱱ ᱛᱤᱨᱞᱟᱹ ᱜᱮ ᱠᱟᱱᱟᱭ, ᱟᱵᱚ ᱥᱟᱶᱛᱟ ᱨᱮᱱ ᱜᱮ᱾ ᱱᱩᱠᱩ ᱚᱣᱟᱨ ᱠᱮᱫ ᱠᱚᱣᱟᱞᱮ, ᱚᱱᱟ ᱢᱟ ᱦᱮᱸ ᱜᱮ, ᱟᱨ ᱠᱟᱹᱴᱤᱡ ᱠᱟᱹᱴᱤᱡ ᱡᱟᱦᱟᱸ ᱟᱠᱟᱝᱠᱷᱟ, ᱤᱪᱪᱷᱟᱹ, ᱟᱥᱟ, ᱱᱚᱣᱟ ᱠᱚᱦᱚᱸ ᱯᱩᱨᱚᱱᱚᱜ ᱠᱟᱱ ᱛᱟᱠᱚᱣᱟ᱾ ᱱᱩᱭ ᱡᱮᱢᱚᱱ, ᱱᱩᱭ ᱵᱤᱴᱤᱭᱟᱜ ᱧᱩᱛᱩᱢ ᱫᱚ ᱛᱟᱭ ᱥᱳᱱᱤᱭᱟ ᱥᱚᱨᱮᱱ, ᱵᱟᱝ? ᱥᱳᱱᱤᱭᱟ ᱥᱚᱨᱮᱱ ᱱᱩᱭᱮ ᱢᱮᱱ ᱞᱮᱫᱼᱟ, ᱟᱹᱰᱤ ᱫᱤᱱ ᱠᱷᱚᱡ ᱢᱮᱱ ᱟᱠᱟᱫᱼᱟᱭ ᱡᱮ ᱡᱚᱠᱷᱚᱱᱮ ᱪᱟᱞᱟᱣ ᱠᱟᱱᱟ 1 ᱵᱚᱪᱷᱚᱨ 3 ᱢᱟᱥ ᱫᱷᱚᱨᱮ, ᱢᱤᱫ ᱫᱤᱱ ᱦᱚᱸ ᱡᱤᱞ ᱵᱟᱠᱚ ᱧᱮᱞ ᱟᱠᱟᱫᱼᱟ, ᱡᱤᱞ ᱵᱟᱠᱚ ᱡᱚᱢ ᱟᱠᱟᱫᱼᱟ᱾ ᱛᱮᱦᱮᱧ ᱚᱱᱟ ᱡᱤᱞ ᱯᱷᱟᱥᱴ ᱢᱚᱪᱟ ᱨᱮ ᱤᱫᱤᱭᱮᱫᱼᱟ, ᱦᱮᱸ ᱥᱮ ᱵᱟᱝ? ᱵᱷᱟᱜᱮᱢ ᱵᱩᱡᱷᱟᱹᱣᱮᱫᱼᱟ? ᱟᱪᱪᱷᱟ, ᱟᱸᱡᱚᱢᱮᱫᱼᱟ ᱵᱚᱱ, ᱡᱟᱦᱟᱸᱭ 3 ᱵᱚᱪᱷᱚᱨ, ᱥᱚᱨᱤ, 1 ᱵᱚᱪᱷᱚᱨ 3 ᱢᱟᱥ ᱡᱤᱞ ᱵᱟᱭ ᱧᱮᱞ ᱟᱠᱟᱫᱼᱟ, ᱛᱮᱦᱮᱧ ᱩᱱᱤ ᱱᱚᱣᱟ ᱡᱤᱞᱮ ᱡᱚᱢ ᱫᱟᱲᱮᱭᱟᱜ ᱠᱟᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱹᱰᱤ ᱢᱟᱨᱟᱝ ᱱᱚᱣᱟ ᱠᱟᱹᱴᱤᱡ ᱠᱟᱹᱴᱤᱡ ᱟᱥᱟ ᱵᱚᱱ ᱯᱩᱨᱚᱱ ᱛᱟᱠᱚᱣᱟ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱴᱷᱤᱠ, 1 ᱱᱚᱢᱵᱚᱨ ᱥᱮ ᱜᱳᱲ ᱦᱳᱭ᱾ ᱞᱤᱯᱷᱴ ᱨᱮ ᱢᱮᱱᱟᱜ ᱞᱮᱭᱟ᱾ ᱛᱚ ᱫᱤᱥᱚᱢ ᱦᱚᱲ ᱵᱚᱱ ᱧᱮᱞᱟ ᱱᱤᱛᱚᱜ ᱦᱟᱸᱜ᱾ ᱞᱤᱯᱷᱴ ᱨᱮ ᱫᱮᱡ ᱠᱟᱱᱟ᱾ ᱟᱵᱮᱱ ᱵᱮᱱ ᱫᱮᱡ ᱵᱟᱲᱟ ᱟᱠᱟᱱᱟ ᱡᱟᱦᱟᱸ ᱛᱤᱥ ᱱᱚᱝᱠᱟᱱᱟᱜ ᱨᱮ? ᱵᱟᱵᱮ ᱫᱮᱡ ᱵᱟᱲᱟ ᱟᱠᱟᱱᱟ ᱛᱚ? ᱴᱷᱤᱠ᱾ ᱪᱮᱛᱟᱱ ᱵᱚᱱ ᱫᱮᱡᱚᱜ ᱠᱟᱱᱟ ᱥᱮ ᱵᱟᱝ? ᱪᱮᱛᱟᱱ ᱵᱚᱱ ᱫᱮᱡᱚᱜ ᱠᱟᱱᱟ᱾ ᱦᱳᱭ, ᱛᱚ ᱡᱷᱤᱡ ᱮᱱᱟ᱾ ᱪᱚᱞᱚ᱾ ᱴᱷᱤᱠ ᱜᱮᱭᱟ᱾ ᱱᱤᱛᱚᱜ ᱞᱤᱯᱷᱴ ᱨᱮᱞᱮ ᱟᱬᱜᱚᱱ ᱠᱟᱱᱟ᱾ ᱟᱨ ᱡᱟᱦᱟᱸ ᱫᱚ ᱱᱩᱠᱩ ᱦᱚᱸ ᱯᱷᱟᱥᱴ ᱮᱠᱥᱯᱤᱨᱤᱭᱮᱱᱥ ᱠᱟᱱ ᱛᱟᱠᱚᱣᱟ, ᱵᱟᱠᱚ ᱧᱮᱞ ᱵᱟᱲᱟ ᱟᱠᱟᱫ ᱮᱠᱪᱩᱭᱮᱞᱤ᱾ ᱛᱚ ᱡᱟᱭᱦᱳᱠ, ᱱᱤᱛᱚᱜ ᱫᱚ ᱯᱩᱨᱟᱹ ᱠᱚᱱᱯᱷᱤᱰᱮᱱᱥ ᱞᱮᱵᱮᱞ ᱟᱠᱚᱣᱟᱜ ᱦᱚᱸ ᱦᱟᱭ ᱟᱠᱟᱱ ᱛᱟᱠᱚᱣᱟ᱾ ᱟᱞᱮ ᱥᱟᱞᱟᱜ ᱜᱟᱞᱢᱟᱨᱟᱣ ᱟᱠᱚ ᱱᱤᱛᱚᱜ ᱵᱮᱥ ᱠᱚ ᱵᱩᱡᱷᱟᱹᱣᱟ᱾ ᱟᱪᱪᱷᱟ, ᱢᱟ, ᱚᱱᱠᱟ ᱥᱮ ᱚᱱᱠᱟᱭ ᱢᱮ᱾ ᱱᱩᱭ ᱜᱤᱫᱽᱨᱟᱹ ᱯᱮ ᱧᱮᱞᱮ ᱠᱟᱱᱟ, ᱧᱮᱞᱛᱮ ᱩᱱᱟᱹᱜ ᱪᱮᱦᱨᱟ, ᱢᱮᱱᱠᱷᱟᱱ ᱱᱩᱠᱩ ᱜᱤᱫᱽᱨᱟᱹᱣᱟᱜ ᱚᱱᱟ ᱫᱚᱥᱟ ᱦᱩᱭ ᱞᱮᱱᱟ, ᱟᱹᱰᱤ ᱢᱟᱨᱟᱝ ᱥᱚᱢᱚᱥᱥᱟ ᱨᱮᱠᱚ ᱛᱟᱦᱮᱸ ᱞᱮᱱᱟ᱾ ᱛᱚ ᱡᱟᱭᱦᱳᱠ, ᱫᱤᱥᱚᱢ ᱦᱚᱲ ᱟᱨ ᱵᱚᱸᱜᱟ ᱵᱩᱨᱩ ᱟᱯᱮ ᱠᱚᱣᱟᱜ ᱛᱷᱩᱢ ᱟᱥᱤᱥ ᱛᱮ ᱱᱤᱛᱚᱜ ᱦᱟᱸᱜ ᱜᱩᱰᱩ ᱠᱟᱱᱟ ᱠᱚ, ᱜᱩᱰᱩ᱾ ᱜᱩᱰᱩ, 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 ᱜᱩᱰᱩ᱾ ᱫᱤᱥᱚᱢ ᱦᱚᱲ ᱟᱨ ᱵᱚᱸᱜᱟ ᱵᱩᱨᱩᱣᱟᱜ ᱛᱷᱩᱢ ᱟᱥᱤᱥ ᱛᱮ ᱱᱩᱠᱩ ᱟᱹᱜᱩ ᱥᱮᱴᱮᱨ ᱫᱟᱲᱮ ᱦᱩᱭ ᱠᱟᱱᱟ᱾ ᱟᱞᱮ ᱠᱚ ᱥᱟᱝ ᱨᱮ ᱢᱮᱱᱟᱜ ᱠᱚᱣᱟ, ᱛᱚ ᱴᱷᱤᱠ ᱜᱮᱭᱟ᱾ ᱜᱩᱰᱩ, ᱜᱩᱰᱩ, ᱜᱩᱰᱩ᱾ ᱜᱩᱰᱩ ᱠᱟᱱᱟ, ᱜᱩᱰᱩ᱾ ᱜᱩᱰᱩ, ᱜᱩᱰᱩ, ᱜᱩᱰᱩ᱾ ᱦᱚᱸ, ᱦᱚᱸ᱾ ᱦᱮᱸ᱾ ᱡᱩᱫᱤ ᱵᱟᱝ ᱤᱭᱟᱹ ᱠᱷᱟᱱ ᱵᱟᱥ ᱜᱮ ᱥᱟᱵ ᱞᱟᱜᱟᱣ ᱵᱚᱱᱟ᱾ ᱦᱮᱸ, ᱵᱟᱠᱷᱟᱡ ᱫᱚ᱾ ᱵᱟᱠᱷᱟᱱ ᱦᱟᱱᱛᱮ ᱴᱨᱮᱱ ᱵᱟᱵᱚᱱ ᱛᱤᱭᱳᱜᱟ᱾ ᱵᱟᱥ, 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 ᱵᱟᱥ᱾ ᱢᱚᱴᱨᱚ ᱪᱟᱵᱟᱜᱼᱟ ᱱᱩᱭ᱾ ᱱᱚᱛᱮ ᱠᱟᱱᱛᱚ ᱜᱚᱢᱠᱮ ᱛᱟᱠᱚ ᱯᱮ ᱧᱮᱞᱮᱫ ᱠᱚᱣᱟ᱾ ᱜᱩᱰᱩ ᱧᱮᱞ ᱥᱟᱱᱟᱭᱮ ᱠᱟᱱᱟ᱾ ᱟᱪᱪᱷᱟ, ᱧᱩ ᱠᱟᱜ᱾ ᱜᱩᱰᱩ ᱠᱟᱱᱟ ᱠᱚ, ᱜᱩᱰᱩ᱾ ᱜᱩᱰᱩ ᱥᱟᱵ ᱫᱟᱲᱮᱭᱟᱜᱼᱟ? ᱟᱢ ᱠᱚ ᱜᱮᱨ ᱢᱮᱭᱟ᱾ ᱪᱮᱸ, ᱪᱚᱸ᱾ ᱟᱢ ᱠᱚ ᱜᱮᱨ ᱢᱮᱭᱟ ᱜᱩᱰᱩ ᱠᱚ᱾ ᱪᱚᱸ᱾ ᱟᱢ ᱧᱩᱭᱟ? ᱱᱩᱭ ᱛᱚ ᱠᱚᱢ᱾ ᱟᱡ ᱡᱩᱫᱤ ᱮᱢᱟᱭ ᱜᱮ ᱠᱷᱟᱡ᱾ ᱡᱚᱢ ᱡᱚᱢ ᱛᱮ ᱵᱷᱚᱛᱨᱟᱭᱮᱱᱟ ᱩᱱᱤ ᱫᱚ᱾ ᱱᱚᱜᱼᱚᱭ ᱞᱟᱡ ᱫᱚ ᱞᱟᱹᱴᱩ ᱠᱟᱱᱟ᱾ ᱦᱩᱭ ᱠᱟᱱᱟ, ᱦᱩᱭ ᱠᱟᱱᱟ᱾ ᱟᱢ ᱜᱮ᱾ ᱦᱮᱸ᱾ ᱛᱚ ᱫᱤᱥᱚᱢ ᱦᱚᱲ, ᱟᱯᱮ ᱠᱚᱣᱟᱜ ᱫᱩᱞᱟᱹᱲ, ᱟᱯᱮ ᱠᱚᱣᱟᱜ ᱜᱚᱲᱚ ᱟᱨ ᱵᱚᱸᱜᱟ ᱟᱥᱤᱥ, ᱵᱚᱸᱜᱟ ᱵᱩᱨᱩ ᱠᱚᱣᱟᱜ ᱛᱷᱩᱢ ᱟᱥᱤᱥ ᱛᱮ ᱱᱚᱣᱟ ᱱᱤᱛᱚᱜ ᱟᱞᱮ ᱠᱚ ᱥᱟᱶᱨᱮ ᱢᱮᱱᱟᱜ ᱠᱚᱣᱟ᱾ ᱟᱨ ᱴᱷᱤᱠ ᱟᱹᱰᱤ ᱱᱟᱯᱟᱭ ᱛᱮ ᱚᱲᱟᱜ ᱠᱚᱵᱚᱱ ᱤᱫᱤ ᱥᱮᱴᱮᱨ ᱠᱚᱣᱟ᱾